ᱱᱚᱰᱮ ᱱᱩᱠᱤᱱ ᱠᱤᱱ ᱛᱩᱫ ᱡᱟᱣᱨᱟ ᱠᱟᱜ ᱠᱤᱱ᱾ ᱦᱳᱭ, ᱢᱚᱝᱜᱚᱞ ᱦᱟᱸᱥᱫᱟᱜ ᱞᱮᱠᱟᱜᱮ᱾ ᱠᱟᱹᱴᱤᱡ ᱠᱟᱹᱴᱤᱡᱟᱜ ᱢᱟ ᱱᱟᱦᱟᱜ ᱯᱟᱠᱚᱲ ᱠᱟᱱᱟ ᱱᱟᱦᱟᱜ᱾ ᱱᱤᱛᱚᱜ ᱠᱚ ᱪᱟᱥ ᱟᱠᱟᱫ ᱠᱚ᱾ ᱢᱚᱝᱜᱚᱞ ᱦᱟᱸᱥᱫᱟ᱾ ᱩᱱᱤ ᱢᱟ ᱦᱟᱱᱮ ᱵᱟᱦᱨᱮ ᱜᱮ ᱜᱚᱴᱟᱭ ᱪᱟᱞᱟᱜ ᱠᱟᱱᱟ᱾ ᱚᱠᱟᱛᱮᱢ ᱦᱮᱡ ᱟᱠᱟᱱᱟ? ᱱᱚᱜᱼᱚᱭ, ᱱᱚᱜᱼᱚᱭ᱾ ᱱᱚᱰᱮ ᱧᱮᱞ ᱫᱟᱲᱮ ᱠᱚᱯᱮ ᱱᱩᱠᱩ ᱛᱤᱱᱟᱹᱜ ᱜᱟᱱ ᱠᱚ ᱱᱚᱰᱮ ᱠᱚ᱾ A few moments later. ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱱᱟᱦᱟᱜ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱮᱦᱮᱧ ᱱᱟᱦᱟᱜ ᱱᱚᱰᱮ ᱱᱟᱦᱟᱜ ᱜᱚᱰᱟ ᱞᱤᱧ ᱦᱮᱡ ᱟᱠᱟᱱᱟ᱾ ᱱᱚᱰᱮ ᱪᱷᱳᱞᱟ ᱠᱚ ᱪᱟᱥ ᱟᱠᱟᱫᱼᱟ ᱟᱨ ᱱᱩᱠᱩ ᱠᱚᱯᱮ ᱧᱮᱞᱮᱫ ᱠᱚᱣᱟ ᱱᱚᱰᱮ ᱟᱹᱰᱤᱜᱟᱱ ᱠᱚ ᱛᱩᱫᱮᱜᱼᱟ ᱠᱚ᱾ ᱛᱚ ᱟᱵᱚ ᱱᱚᱰᱮ ᱱᱟᱦᱟᱜ ᱵᱚ, ᱱᱚᱰᱮ ᱱᱩᱠᱤᱱ ᱠᱟᱹᱴᱤᱡ ᱵᱚ ᱠᱩᱞᱤ ᱧᱚᱜ ᱠᱤᱱᱟ ᱟᱨ ᱛᱤᱱᱟᱹᱜ ᱜᱟᱱ ᱪᱮᱫ ᱞᱮᱠᱟ ᱠᱚ ᱟᱹᱠᱷᱨᱤᱧᱮᱫᱼᱟ ᱠᱚ, ᱟᱵᱚ ᱵᱟᱵᱚ ᱵᱟᱲᱟᱭ ᱟᱠᱟᱫᱼᱟ᱾ ᱛᱚ ᱱᱚᱰᱮ ᱱᱟᱦᱟᱜ ᱵᱚ ᱦᱮᱡ ᱟᱠᱟᱱᱟ᱾ ᱛᱚ ᱱᱚᱣᱟ ᱡᱟᱢᱵᱚᱱᱤ ᱟᱹᱛᱩ ᱱᱟᱦᱟᱜ ᱱᱚᱣᱟ ᱫᱚ᱾ ᱱᱚᱰᱮ ᱞᱤᱧ ᱥᱮᱴᱮᱨ ᱟᱠᱟᱱᱟ ᱱᱟᱦᱟᱜ ᱱᱚᱣᱟ ᱠᱚᱨᱚᱧᱡᱤᱭᱟᱹ ᱟᱹᱛᱩ ᱨᱮᱜᱮ ᱱᱟᱦᱟᱜ ᱱᱚᱣᱟ ᱫᱚ᱾ ᱧᱮᱞ ᱫᱟᱲᱮᱭᱟᱜ ᱠᱟᱱᱟ᱾ ᱟᱹᱰᱤᱜᱟᱱ, ᱟᱹᱰᱤᱜᱟᱱ ᱠᱚ ᱪᱟᱥ ᱟᱠᱟᱫᱼᱟ ᱠᱚ᱾ ᱛᱚ ᱜᱚᱴᱟ ᱜᱮ ᱯᱩᱨᱟᱹ ᱱᱚᱝᱠᱟ ᱛᱮ ᱯᱮᱨᱮᱡ ᱟᱠᱟᱱᱟ, ᱜᱚᱴᱟ ᱜᱮᱠᱚ ᱪᱟᱥ ᱟᱠᱟᱫᱼᱟ᱾ ᱟᱹᱰᱤ ᱢᱟᱨᱟᱝ ᱛᱮᱠᱚ ᱪᱟᱥ ᱟᱠᱟᱫᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱫᱮᱠᱷᱟᱣ ᱟᱯᱮ ᱠᱟᱹᱱᱟᱹᱧ ᱦᱟᱸᱜ᱾ ᱚᱠᱟᱛᱮᱢ ᱦᱮᱡ ᱟᱠᱟᱱᱟ? ᱱᱚᱜᱼᱚᱭ, ᱱᱚᱜᱼᱚᱭ᱾ ᱱᱚᱰᱮ ᱧᱮᱞ ᱫᱟᱲᱮ ᱠᱚᱯᱮ ᱱᱩᱠᱩ ᱛᱤᱱᱟᱹᱜ ᱜᱟᱱ ᱠᱚ ᱱᱚᱰᱮ ᱠᱚ ᱪᱷᱳᱞᱟ ᱦᱟᱸᱜ ᱱᱚᱰᱮ ᱪᱟᱥ ᱟᱠᱟᱫ ᱠᱚ᱾ ᱛᱚ ᱦᱮᱡ ᱟᱠᱟᱱᱟᱹᱧ ᱦᱟᱸᱜ ᱱᱚᱣᱟ ᱵᱟᱲᱜᱮ ᱛᱚ ᱦᱮᱡ ᱟᱠᱟᱱᱟ, ᱛᱤᱱᱟᱹᱜ ᱥᱮᱬᱟ ᱛᱮᱠᱚ ᱪᱟᱥ ᱟᱠᱟᱫᱼᱟ᱾ ᱟᱹᱰᱤᱜᱟᱱ ᱢᱟᱨᱟᱝ ᱛᱮᱠᱚ ᱪᱟᱥ ᱟᱠᱟᱫᱼᱟ ᱱᱚᱝᱠᱟᱛᱮ᱾ ᱱᱚᱰᱮ ᱱᱩᱠᱤᱱ ᱠᱤᱱ ᱛᱩᱫ ᱡᱟᱣᱨᱟ ᱠᱟᱜ ᱠᱤᱱ᱾ ᱦᱳᱭ, ᱢᱚᱝᱜᱚᱞ ᱦᱟᱸᱥᱫᱟᱜ ᱞᱮᱠᱟᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱱᱟᱦᱟᱜ ᱱᱚᱰᱮ ᱠᱚ ᱛᱩᱫ ᱟᱠᱟᱫ ᱛᱟᱵᱚᱱᱟ ᱠᱚ᱾ ᱱᱚᱝᱠᱟ ᱛᱮᱠᱚ ᱟᱹᱰᱤᱜᱟᱱ ᱢᱟᱨᱟᱝ ᱛᱮᱠᱚ ᱪᱟᱥ ᱟᱠᱟᱫ ᱠᱚ᱾ ᱢᱚᱝᱜᱚᱞ ᱦᱟᱸᱥᱫᱟ᱾ ᱩᱱᱤ ᱢᱟ ᱦᱟᱱᱮ ᱵᱟᱦᱨᱮ ᱜᱮ ᱜᱚᱴᱟᱭ ᱪᱟᱞᱟᱜ ᱠᱟᱱᱟ᱾ ᱱᱚᱛᱮ ᱨᱮ ᱱᱩᱠᱤᱱ ᱫᱟᱫᱟ ᱛᱟᱹᱠᱤᱱ, ᱩᱱᱠᱩ ᱠᱟᱠᱟ ᱛᱟᱠᱚ ᱱᱟᱦᱟᱜ ᱱᱚᱰᱮ ᱫᱚ ᱠᱚ ᱛᱩᱫ ᱡᱟᱣᱨᱟ ᱠᱟᱜᱼᱟ᱾ ᱠᱤᱱ ᱞᱟᱴᱠᱟ ᱪᱮᱫ ᱠᱤᱱ ᱪᱤᱠᱟᱹᱭᱮᱫ ᱠᱤᱱ? ᱱᱚᱛᱮ ᱠᱚᱭᱚᱜ᱾ ᱱᱚᱰᱮ ᱠᱚ ᱯᱩᱸᱡᱤ ᱟᱠᱟᱫ ᱪᱷᱳᱞᱟ᱾ ᱫᱟᱫᱟ ᱴᱷᱮᱱ ᱪᱟᱞᱟᱜ ᱢᱮ᱾ ᱫᱟᱫᱟ᱾ ᱟᱨ ᱪᱮᱫ ᱠᱷᱟᱹᱛᱤᱨ ᱩᱞᱤ ᱫᱟᱜ ᱚᱱᱠᱟᱢ ᱡᱚᱨᱚᱭᱮᱫ ᱟᱹᱲᱤᱥ ᱜᱮ? ᱦᱤᱥᱟᱹᱵ ᱠᱟᱛᱮᱫ ᱜᱮ ᱮᱢᱟᱭ ᱯᱮ, ᱵᱟᱠᱷᱟᱱ᱾ ᱦᱮᱸ, ᱪᱮᱫ ᱞᱮᱠᱟ ᱱᱟᱦᱟᱜ ᱚᱱᱟ ᱛᱚᱞ ᱠᱟᱛᱮᱫ ᱮᱢᱟᱭᱟ ᱪᱮ? ᱵᱟᱝ, ᱥᱟᱵ ᱞᱮᱠᱟ ᱚᱱᱩᱢᱟᱱ᱾ ᱚ, ᱥᱟᱵ ᱠᱟᱛᱮᱫ᱾ ᱦᱚᱲ ᱧᱮᱞ ᱠᱟᱛᱮᱫ᱾ ᱵᱩᱰᱷᱟ ᱞᱩᱠᱩᱭ ᱢᱮᱱᱮᱫᱼᱟ᱾ ᱚᱱᱠᱟ ᱵᱟᱭ ᱡᱚ ᱴᱷᱤᱠ ᱞᱮᱱᱟ ᱛᱚ᱾ ᱱᱮᱥ ᱛᱚ ᱵᱟᱠᱚ ᱩᱠᱩᱨᱤᱡ ᱡᱚᱢᱟ᱾ ᱟᱹᱰᱤ ᱢᱩᱥᱠᱤᱞ ᱛᱮ ᱱᱤᱱᱟᱹᱜ ᱦᱚᱸ ᱦᱩᱭ ᱠᱟᱱᱟ᱾ ᱱᱚᱣᱟ ᱢᱚᱴᱚᱨ ᱠᱮᱫ ᱞᱤᱧ, ᱪᱤᱠᱟᱹ ᱠᱮᱫ ᱞᱤᱧ, ᱯᱚᱨᱮ ᱵᱟᱝ ᱚᱢᱚᱱ ᱟᱠᱟᱱᱟ᱾ ଏକାଠି। ହଁ, ଏକାଠି ଦେଉଛନ୍ତି ଯେ, ଏଠି ଅଲଗା ଅଲଗା ରଖିଲେ ଗୁଞ୍ଜେଇ ବି ଠିକ୍। ହଁ, ଏକାଠି। ᱱᱤᱛᱚᱜ ᱫᱚ ᱱᱟᱦᱟᱜ ᱱᱚᱰᱮ ᱜᱚᱰᱟ ᱠᱷᱚᱱ ᱱᱟᱦᱟᱜ ᱩᱰᱩᱠ ᱦᱩᱭᱱᱟ, ᱱᱚᱣᱟ ᱵᱟᱲᱜᱮ ᱠᱷᱚᱱ ᱱᱟᱦᱟᱜ᱾ ᱟᱨ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱯᱮᱠᱤᱝ ᱠᱚ ᱪᱟᱵᱟᱭᱮᱱᱟ, ᱩᱱᱠᱤᱱ ᱠᱤᱱ ᱤᱫᱤᱭᱮᱫᱼᱟ ᱠᱤᱱ ᱛᱚ᱾ ᱟᱨ ᱱᱚᱰᱮᱱᱟᱜ ᱵᱷᱤᱰᱤᱭᱳ ᱫᱚ ᱱᱚᱰᱮ ᱜᱮᱵᱚ ᱫᱚᱦᱚᱭᱟ ᱱᱟᱦᱟᱜ᱾ ᱧᱮᱞ ᱛᱟᱵᱚᱱ ᱯᱮ ᱪᱮᱫ ᱞᱮᱠᱟ ᱪᱷᱳᱞᱟ ᱱᱟᱦᱟᱜ ᱠᱚ ᱡᱚᱢᱮᱫ ᱛᱟᱵᱚᱱᱟ ᱠᱚ ᱟᱨ ᱪᱮᱫ ᱞᱮᱠᱟ ᱠᱚ ᱟᱹᱠᱷᱨᱤᱧᱮᱫᱼᱟ ᱠᱚ᱾ ᱟᱹᱰᱤᱜᱟᱱ ᱱᱚᱛᱮ ᱫᱚ ᱪᱷᱳᱞᱟ ᱫᱚ ᱟᱹᱠᱷᱨᱤᱧᱚᱜ ᱠᱟᱱᱟ᱾ ᱛᱮᱦᱮᱧ ᱱᱟᱦᱟᱜ ᱱᱩᱭ ᱫᱚ ᱤᱫᱤᱭᱟ ᱪᱮᱛᱟ ᱵᱷᱤᱢᱠᱩᱸᱰ ᱱᱟᱦᱟᱜ ᱤᱫᱤ ᱠᱷᱟᱱ ᱱᱟᱦᱟᱜ ᱚᱸᱰᱮ ᱯᱮ ᱧᱮᱞ ᱫᱟᱲᱮᱭᱟᱜᱼᱟ ᱯᱮ᱾ ᱟᱨ ᱥᱟᱱᱟᱢ ᱠᱚᱜᱮ ᱱᱚᱰᱮ ᱜᱤᱧ ᱫᱚᱦᱚᱭᱮᱫᱼᱟ᱾ ᱜᱚᱰ ᱡᱚᱦᱟᱨ᱾